ᱪᱮᱨᱮᱱ ᱟᱡᱚᱫᱤᱭᱟᱹ ᱵᱩᱨᱩ ᱥᱮᱸᱫᱽᱨᱟ ᱥᱟᱨᱡᱚᱢ ᱜᱤᱨᱟᱹ ᱫᱚ, ᱥᱟᱨᱡᱚᱢ ᱜᱤᱨᱟᱹ ᱫᱚ ᱥᱮᱴᱮᱨ ᱞᱤᱧ ᱫᱚ᱾ ᱜᱚᱱ ᱟᱭᱳ ᱜᱚ, ᱛᱩᱫᱚ ᱜᱚ, ᱤᱧ ᱵᱟᱪᱟᱨᱮ ᱟᱡᱚᱫᱤᱭᱟᱹ ᱵᱩᱨᱩ ᱥᱮᱸᱫᱽᱨᱟ ᱜᱤᱨᱟᱹ ᱥᱟᱠᱟᱢ, ᱜᱤᱨᱟᱹ ᱥᱟᱠᱟᱢ ᱫᱚ ᱥᱮᱴᱮᱨᱟᱫᱤᱧᱟ᱾ ᱟᱫᱚ ᱩᱱ ᱚᱠᱛᱚ ᱨᱮ ᱦᱮᱸ᱾ ᱩᱱᱤ ᱠᱟᱹᱴᱤᱡ ᱠᱟᱹᱴᱤᱡ ᱜᱤᱫᱽᱨᱟᱹ ᱦᱟᱸᱜ, ᱦᱮᱸ᱾ ᱢᱟᱱᱮ ᱵᱮᱥ ᱴᱷᱤᱠ ᱠᱤᱱ ᱫᱟᱹᱲ ᱠᱮᱴᱮᱡ ᱟᱠᱟᱱᱟ᱾ ᱟᱪᱪᱷᱟ, ᱟᱪᱪᱷᱟ, ᱟᱪᱪᱷᱟ᱾ ᱟᱫᱚ ᱩᱱ ᱚᱠᱛᱚ ᱨᱮ, ᱦᱮᱸ᱾ ᱟᱪᱪᱷᱟ, ᱟᱪᱪᱷᱟ᱾ ᱟᱫᱚ ᱟᱡᱚᱫᱤᱭᱟᱹ ᱵᱩᱨᱩ ᱵᱤᱨ ᱥᱟᱨᱡᱚᱢ ᱜᱤᱨᱟᱹ ᱫᱚ ᱥᱮᱴᱮᱨ ᱟᱠᱟᱱᱟ᱾ ᱟᱪᱪᱷᱟ᱾ ᱟᱫᱚ ᱩᱱᱠᱤᱱ ᱜᱤᱫᱽᱨᱟᱹ ᱦᱚᱸ ᱚᱱᱟ ᱠᱟᱛᱷᱟ ᱠᱤᱱ ᱢᱮᱱ ᱜᱚᱫ ᱟᱠᱟᱫᱮᱭᱟ᱾ ᱪᱮᱫ ᱠᱟᱛᱷᱟ ᱠᱤᱱ ᱢᱮᱱ ᱞᱮᱫᱟ ᱵᱟᱯ ᱫᱷᱚᱱ? ᱢᱮᱱ ᱜᱚᱫ ᱟᱠᱟᱫᱮᱭᱟ ᱚᱱᱟ ᱠᱟᱛᱷᱟ᱾ ᱟᱪᱪᱷᱟ᱾ ᱟᱫᱚ ᱡᱚᱠᱷᱚᱱ ᱱᱚᱣᱟ ᱠᱟᱛᱷᱟ ᱠᱤᱱ ᱢᱮᱛᱟ ᱜᱚᱫ ᱟᱫᱮᱭᱟ, ᱟᱪᱪᱷᱟ᱾ ᱟᱫᱚ ᱩᱱ ᱚᱠᱛᱚ ᱨᱮ ᱩᱱᱤ ᱜᱚᱜᱚ ᱦᱚᱲ ᱩᱱᱠᱤᱱ ᱟᱵᱚᱞᱟ ᱥᱟᱫᱮᱨ ᱥᱚᱱᱟ ᱪᱤᱱᱛᱟᱹ ᱵᱷᱟᱵᱽᱱᱟ ᱠᱟᱛᱮ ᱢᱮᱱᱟ, ᱛᱟᱭ ᱛᱚ ᱥᱮᱫᱟᱭ ᱡᱩᱜᱽ ᱨᱮ ᱤᱧ ᱨᱮᱱ ᱦᱚᱲ ᱦᱚᱸ ᱚᱱᱟ ᱟᱡᱚᱫᱤᱭᱟᱹ ᱵᱩᱨᱩ ᱨᱮ ᱠᱩᱞ ᱵᱟᱱᱟ ᱥᱟᱶ ᱛᱟᱯᱟᱢ ᱠᱟᱛᱮ ᱡᱤᱣᱤ ᱱᱟᱥᱟᱣ ᱟᱠᱟᱱ ᱛᱟᱭᱟ᱾ ᱡᱤᱣᱤ ᱱᱟᱥᱟᱣ ᱟᱠᱟᱱ ᱛᱟᱭᱟ᱾ ᱟᱨ ᱱᱤᱛᱚᱜ ᱱᱩᱠᱤᱱ ᱡᱩᱫᱤᱧ ᱥᱮᱱ ᱦᱚᱪᱚ ᱠᱤᱱᱟ, ᱛᱟᱦᱞᱮ ᱱᱩᱠᱤᱱᱟᱜ ᱪᱮᱫ ᱫᱚᱥᱟ ᱦᱩᱭᱩᱜᱼᱟ? ᱪᱮᱫ ᱫᱚᱥᱟ ᱦᱩᱭᱩᱜ ᱛᱟᱹᱠᱤᱱᱟ? ᱚᱱᱠᱟᱱᱟᱜ ᱠᱟᱛᱷᱟᱭ ᱞᱟᱹᱭ ᱜᱚᱫ ᱦᱚᱪᱚ᱾ ᱟᱪᱪᱷᱟ, ᱵᱤᱪᱟᱹᱨ ᱵᱟᱯ ᱫᱷᱚᱱ᱾ ᱟᱫᱚ ᱩᱱ ᱚᱠᱛᱚ ᱨᱮ ᱦᱮᱸ᱾ ᱩᱱᱤ ᱜᱚᱜᱚ ᱦᱚᱲ ᱩᱱᱠᱤᱱ ᱜᱤᱫᱽᱨᱟᱹ ᱪᱮᱫ ᱠᱟᱛᱷᱟ ᱪᱮᱫ ᱠᱟᱛᱷᱟᱭ ᱢᱮᱛᱟ ᱠᱤᱱᱟ? ᱢᱮᱛᱟ ᱠᱤᱱ ᱠᱟᱱᱟ, ᱟᱨ ᱩᱱᱠᱤᱱ ᱜᱤᱫᱽᱨᱟᱹ ᱜᱮ ᱵᱟᱝ ᱪᱮᱫ ᱠᱟᱛᱷᱟ ᱠᱤᱱ ᱢᱮᱱᱫᱟ, ᱦᱮᱸ᱾ ᱚᱱᱟ ᱠᱟᱛᱷᱟ ᱜᱮᱵᱚᱱ ᱟᱸᱡᱚᱢ ᱜᱚᱫᱟ ᱱᱟᱥᱮ᱾ ᱵᱤᱪᱟᱹᱨ ᱵᱟᱯ ᱫᱷᱚᱱ᱾ ᱫᱮᱥᱮᱱ ᱟᱭᱳ ᱜᱚ ᱞᱮ ᱯᱚ, ᱫᱮᱥᱮᱱ ᱟᱭᱳ ᱜᱚ ᱟᱱᱟ ᱠᱟᱹᱣᱰᱤ ᱫᱚ᱾ ᱫᱮᱥᱮᱱ ᱟᱭᱳ ᱜᱚ ᱞᱟᱴᱮ ᱯᱚᱴᱚᱢ, ᱫᱮᱥᱮᱱ ᱟᱭᱳ ᱜᱚ ᱟᱱᱟ ᱠᱟᱹᱣᱰᱤ ᱫᱚ᱾ ᱟᱹᱞᱤᱧ ᱟᱭᱳ ᱜᱚ ᱟᱡᱚᱫᱤᱭᱟᱹ ᱵᱩᱨᱩ ᱥᱮᱸᱫᱽᱨᱟ ᱞᱤᱧ ᱪᱟᱞᱟᱣ ᱟᱹᱱᱤᱡ ᱫᱚ᱾ ᱟᱡᱚᱫᱤᱭᱟᱹ ᱵᱩᱨᱩ ᱥᱮᱸᱫᱽᱨᱟ ᱞᱤᱧ ᱠᱟᱹᱣᱰᱤ ᱫᱚ᱾ ᱟᱫᱚ ᱩᱱ ᱚᱠᱛᱚ ᱨᱮ ᱩᱱᱠᱤᱱ ᱜᱚᱜᱚ ᱦᱚᱲ, ᱩᱱᱤ ᱠᱟᱹᱴᱤᱡ ᱠᱟᱹᱴᱤᱡ ᱜᱤᱫᱽᱨᱟᱹ, ᱩᱱᱤ ᱜᱚᱜᱚ ᱦᱚᱲ ᱠᱤᱱ ᱢᱮᱛᱟᱭ ᱠᱟᱱᱟ, ᱦᱮᱸ᱾ ᱫᱮᱥᱮ ᱟᱭᱳ ᱜᱚ ᱞᱟᱴᱷᱮ ᱯᱚᱴᱚᱢ, ᱫᱮᱥᱮ ᱟᱭᱳ ᱜᱚ ᱟᱱᱟ ᱠᱟᱹᱣᱰᱤ᱾ ᱟᱪᱪᱷᱟ᱾ ᱟᱹᱞᱤᱧ ᱟᱭᱳ ᱜᱚ ᱵᱩᱨᱩ ᱟᱡᱚᱫᱤᱭᱟᱹ ᱵᱩᱨᱩ ᱥᱮᱸᱫᱽᱨᱟ ᱞᱤᱧ ᱪᱟᱞᱟᱣ ᱟᱹᱱᱤᱡ ᱫᱚ᱾ ᱟᱡᱚᱫᱤᱭᱟᱹ ᱵᱩᱨᱩ ᱥᱮᱸᱫᱽᱨᱟ ᱞᱤᱧ ᱪᱟᱞᱟᱜ ᱠᱟᱱᱟ᱾ ᱦᱮᱸ, ᱚᱱᱟ ᱠᱟᱛᱷᱟ ᱞᱟᱹᱭ ᱜᱚᱫ ᱟᱠᱟᱫᱟ᱾ ᱟᱪᱪᱷᱟ᱾ ᱩᱱᱠᱤᱱ ᱜᱤᱫᱽᱨᱟᱹ ᱡᱚᱠᱷᱚᱱ ᱠᱤᱱ ᱞᱟᱹᱭ ᱜᱚᱫ ᱟᱠᱟᱫᱟ, ᱦᱮᱸ᱾ ᱛᱟᱦᱞᱮ ᱦᱟᱱᱟᱭ ᱫᱤᱥᱟᱹ ᱟᱠᱟᱫᱟ, ᱦᱮᱸ᱾ ᱡᱮ ᱚᱱᱟ ᱵᱩᱨᱩ ᱨᱮ ᱥᱮᱱ ᱠᱟᱛᱮ ᱤᱧ ᱨᱮᱱ ᱦᱚᱲᱮ ᱵᱚᱸᱜᱟ ᱛᱟᱞᱟᱣ ᱟᱠᱟᱱᱟ᱾ ᱵᱚᱸᱜᱟ ᱛᱟᱞᱟᱣ ᱟᱠᱟᱱᱟ, ᱵᱟᱯ ᱫᱷᱚᱱ᱾ ᱛᱟᱦᱞᱮ ᱱᱩᱠᱤᱱ ᱜᱤᱫᱽᱨᱟᱹ ᱫᱚ ᱵᱟᱹᱧ ᱥᱮᱱ ᱦᱚᱪᱚ ᱟᱹᱠᱤᱱᱟ᱾ ᱪᱮᱫ ᱨᱮ ᱵᱟᱯ ᱫᱷᱚᱱ? ᱟᱫᱚ ᱩᱱ ᱚᱠᱛᱚ ᱨᱮ ᱚᱠᱟ ᱞᱮᱠᱟ ᱠᱟᱛᱮ ᱢᱟᱱᱟᱭᱮᱫ ᱠᱤᱱ ᱩᱱᱠᱤᱱ ᱜᱤᱫᱽᱨᱟᱹ, ᱚᱱᱟ ᱠᱟᱛᱷᱟ ᱜᱮᱵᱚᱱ ᱢᱟᱱᱟᱭᱮᱫ ᱠᱤᱱᱟᱹᱭ, ᱦᱮᱸ᱾ ᱚᱱᱟ ᱠᱟᱛᱷᱟ ᱜᱮᱵᱚᱱ ᱟᱸᱡᱚᱢ ᱜᱚᱫᱟ᱾ ᱟᱪᱪᱷᱟ᱾ ᱟᱵᱮᱱ ᱵᱟᱹᱵᱩ ᱵᱮᱱ ᱜᱤᱛᱤᱡ ᱜᱤᱛᱤᱡ ᱧᱚᱜ, ᱟᱵᱮᱱ ᱵᱟᱹᱵᱩ ᱵᱮᱱ ᱦᱩᱰᱤᱧ ᱜᱤᱛᱤᱡ ᱫᱚ᱾ ᱟᱵᱮᱱ ᱵᱟᱹᱵᱩ ᱵᱮᱱ ᱠᱟᱹᱴᱤᱡ ᱜᱮᱭᱟ, ᱟᱵᱮᱱ ᱵᱟᱹᱵᱩ ᱵᱮᱱ ᱦᱩᱰᱤᱧ ᱜᱤᱛᱤᱡ ᱫᱚ᱾ ᱠᱩᱞ ᱵᱟᱱᱟ ᱥᱟᱝ ᱠᱷᱮᱞᱳᱰ ᱵᱟᱹᱵᱩᱭᱟ, ᱠᱷᱮᱞᱳᱰ ᱵᱟᱹᱵᱩᱭᱟ, ᱵᱟᱵᱮᱱ ᱵᱟᱰᱟᱭ ᱟᱫᱚ᱾ ᱱᱚᱜᱼᱚᱭ ᱠᱩᱞ ᱵᱟᱱᱟ ᱥᱟᱶ ᱠᱷᱮᱞᱳᱰ ᱵᱟᱹᱵᱩᱭᱟ, ᱠᱷᱮᱞᱳᱰ ᱵᱟᱹᱵᱩᱭᱟ, ᱵᱟᱵᱮᱱ ᱵᱟᱰᱟᱭᱟ᱾ ᱟᱫᱚᱭ ᱢᱮᱛᱟ ᱠᱤᱱ ᱠᱟᱱᱟ, ᱵᱟᱹᱵᱩ, ᱦᱮᱸ᱾ ᱟᱵᱮᱱ ᱵᱟᱹᱵᱩ ᱵᱮᱱ ᱦᱩᱰᱤᱧ ᱜᱮᱛᱤᱧᱟ, ᱦᱮᱸ᱾ ᱟᱵᱮᱱ ᱵᱟᱹᱵᱩ ᱵᱮᱱ ᱠᱟᱹᱴᱤᱡ ᱜᱮᱛᱤᱧᱟ᱾ ᱠᱟᱹᱴᱤᱡ ᱜᱮᱛᱤᱧᱟ᱾ ᱢᱮᱱᱠᱷᱟᱱ ᱠᱩᱞ ᱵᱟᱱᱟ ᱥᱟᱝ ᱠᱷᱮᱞᱳᱰ ᱵᱟᱹᱵᱩ ᱵᱟᱵᱮᱱ ᱵᱟᱰᱟᱭᱟ᱾ ᱵᱟᱵᱮᱱ ᱵᱟᱰᱟᱭᱟ᱾ ᱟᱨ ᱟᱹᱣᱨᱤ ᱵᱮᱱ ᱥᱮᱬᱟᱭᱟ᱾ ᱟᱹᱣᱨᱤ ᱵᱮᱱ ᱥᱮᱬᱟᱭᱟ᱾ ᱦᱮᱸ᱾ ᱟᱫᱚ ᱩᱱ ᱚᱠᱛᱚ ᱨᱮ, ᱦᱮᱸ᱾ ᱡᱚᱠᱷᱚᱱ ᱥᱮᱸᱫᱽᱨᱟ ᱨᱩᱥᱤᱠᱟ ᱜᱤᱫᱽᱨᱟᱹ, ᱦᱮᱸ᱾ ᱵᱟᱝᱠᱤᱱ ᱴᱟᱨᱦᱟᱜ ᱠᱟᱱ ᱞᱟᱹᱜᱤᱫᱚᱜ ᱠᱟᱱ ᱜᱮᱭᱟ᱾ ᱵᱟᱝᱠᱤᱱ ᱴᱟᱨᱦᱟᱜ ᱞᱟᱹᱜᱤᱫᱚᱜ ᱠᱟᱱ ᱜᱮᱭᱟ᱾ ᱩᱱ ᱚᱠᱛᱚ ᱨᱮ ᱟᱡ ᱜᱚᱜᱚ ᱞᱟᱴᱷᱮ ᱯᱚᱴᱚᱢ ᱦᱚᱸ ᱵᱟᱭ ᱥᱟᱡᱟᱣ ᱠᱤᱱ ᱠᱟᱱᱟ᱾ ᱟᱪᱪᱷᱟ᱾ ᱟᱨ ᱥᱤᱠᱟᱹ ᱠᱟᱹᱣᱰᱤ ᱟᱱᱟ ᱠᱟᱹᱲᱤ ᱯᱚᱭᱥᱟ ᱦᱚᱸ ᱵᱟᱭ ᱮᱢᱟ ᱠᱤᱱ ᱠᱟᱱᱟ᱾ ᱵᱟᱭ ᱮᱢᱟ ᱠᱤᱱ ᱠᱟᱱᱟ, ᱵᱤᱪᱟᱹᱨ ᱵᱟᱯ ᱫᱷᱚᱱ᱾ ᱟᱫᱚ ᱵᱟᱝ ᱡᱚᱠᱷᱚᱱ ᱮᱢᱟ ᱠᱤᱱ ᱠᱟᱱᱟ, ᱦᱮᱸ᱾ ᱩᱱᱠᱤᱱ ᱠᱟᱹᱴᱤᱡ ᱠᱟᱹᱴᱤᱡ ᱜᱤᱫᱽᱨᱟᱹ ᱪᱮᱫ ᱠᱤᱱ ᱢᱚᱱᱮ ᱠᱮᱫᱟ? ᱢᱮᱱᱫᱟ, "ᱪᱚᱞᱚ ᱫᱟᱫᱟ, ᱦᱮᱸ᱾ ᱟᱞᱟᱝ ᱫᱚ ᱦᱟᱸᱰᱮ ᱞᱟᱝ ᱪᱟᱞᱟᱜᱼᱟ ᱢᱟᱹᱡᱷᱤ ᱦᱟᱲᱟᱢ ᱴᱷᱮᱡ᱾" ᱟᱪᱪᱷᱟ, ᱢᱟᱹᱡᱷᱤ ᱦᱟᱲᱟᱢ ᱴᱷᱮᱡ᱾ ᱟᱫᱚ ᱢᱟᱹᱡᱷᱤ ᱦᱟᱲᱟᱢ ᱴᱷᱮᱡ ᱠᱤᱱ ᱥᱮᱱ ᱟᱠᱟᱱᱟ᱾ ᱟᱪᱪᱷᱟ᱾ ᱟᱫᱚ ᱢᱟᱹᱡᱷᱤ ᱦᱟᱲᱟᱢ ᱪᱮᱫ ᱞᱮᱠᱟ ᱠᱤᱱ ᱢᱮᱛᱟᱭ ᱠᱟᱱᱟ, ᱚᱱᱟ ᱠᱟᱛᱷᱟ ᱜᱮᱵᱚᱱ ᱟᱸᱡᱚᱢ ᱜᱚᱫᱟ ᱱᱟᱥᱮᱱᱟᱜ᱾ ᱟᱪᱪᱷᱟ᱾ ᱫᱮᱥᱮ ᱵᱟᱵᱟ ᱜᱚ, ᱠᱟᱹᱣᱰᱤ, ᱫᱮᱥᱮ ᱵᱟᱵᱟ ᱜᱚ, ᱡᱟᱱᱮ ᱯᱚᱴᱚᱢ ᱫᱚ᱾ ᱢᱟᱥᱮ ᱟᱡᱚᱫᱤᱭᱟᱹ ᱵᱩᱨᱩ ᱥᱮᱸᱫᱽᱨᱚ, ᱢᱤᱫ ᱟᱹᱛᱩ ᱜᱟᱛᱮ ᱠᱚ ᱱᱚᱰᱚᱝ ᱪᱟᱞᱟᱣᱮᱱ᱾ ᱢᱟᱥᱮ ᱟᱡᱚᱫᱤᱭᱟᱹ ᱵᱩᱨᱩ ᱥᱮᱸᱫᱽᱨᱟ, ᱟᱹᱛᱩ ᱜᱟᱛᱮ ᱠᱚ ᱱᱚᱰᱚᱝ ᱪᱟᱞᱟᱣᱮᱱ᱾ ᱟᱫᱚ ᱩᱱ ᱚᱠᱛᱚ ᱨᱮ ᱩᱱᱤ ᱢᱟᱹᱡᱷᱤ ᱵᱟᱵᱟ ᱴᱷᱮᱱ ᱡᱚᱠᱷᱚᱱ ᱠᱤᱱ ᱥᱮᱱ ᱟᱠᱟᱱᱟ, ᱢᱟᱹᱡᱷᱤ ᱵᱟᱵᱟ ᱠᱤᱱ ᱢᱮᱛᱟᱭ ᱠᱟᱱᱟ, "ᱫᱮᱥᱮ ᱵᱟᱵᱟ ᱜᱚ, ᱦᱮᱸ᱾ ᱞᱟᱴᱷᱮ ᱯᱚᱴᱚᱢ, ᱞᱟᱴᱷᱮ ᱯᱚᱴᱚᱢ᱾ ᱫᱮᱥᱮ ᱵᱟᱵᱟ ᱜᱚ, ᱟᱱᱟ ᱠᱟᱹᱣᱰᱤ᱾ ᱟᱱᱟ ᱠᱟᱹᱣᱰᱤ᱾ ᱟᱡᱚᱫᱤᱭᱟᱹ ᱵᱩᱨᱩ ᱥᱮᱸᱫᱽᱨᱟ ᱟᱹᱛᱩ ᱜᱟᱛᱮ ᱠᱚ ᱚᱰᱚᱠ ᱪᱟᱞᱟᱣ ᱮᱱᱟ᱾" ᱟᱪᱪᱷᱟ, ᱵᱤᱪᱟᱹᱨ ᱵᱟᱯ ᱫᱷᱚᱱ᱾ ᱛᱟᱦᱞᱮ ᱩᱱ ᱚᱠᱛᱚ ᱨᱮ ᱦᱮᱸ᱾ ᱩᱱᱤ ᱢᱟᱹᱡᱷᱤ ᱵᱟᱵᱟ ᱱᱚᱝᱠᱟ ᱪᱤᱱᱛᱟᱹ ᱵᱷᱟᱵᱽᱱᱟ ᱠᱮᱫᱟ, ᱛᱟᱭ ᱛᱚ ᱱᱤᱦᱟᱹᱛ ᱜᱮ ᱮᱸᱜᱟᱛ ᱛᱮᱫ ᱮ ᱴᱩᱣᱟᱹᱨ ᱜᱮᱭᱟ, ᱦᱮᱸ᱾ ᱟᱯᱟᱛ ᱵᱟᱹᱱᱩᱭᱟ, ᱟᱯᱟᱛ ᱵᱟᱹᱱᱩᱭᱟ᱾ ᱡᱟᱹᱱᱤᱡ ᱵᱟᱭ ᱠᱩᱞᱟᱹᱣ ᱟᱠᱟᱫ ᱠᱤᱱᱟᱹ᱾ ᱟᱪᱪᱷᱟ᱾ ᱛᱟᱦᱞᱮ ᱢᱮᱛᱟᱭ ᱠᱟᱱᱟ ᱢᱟᱹᱡᱷᱤ ᱵᱩᱰᱷᱤ, ᱦᱮᱸ᱾ ᱮ ᱜᱳ, ᱦᱮᱸ᱾ ᱢᱟ ᱞᱟᱴᱷᱮ ᱯᱚᱴᱚᱢ ᱮᱢᱟ ᱠᱤᱱ ᱢᱮ᱾ ᱟᱪᱪᱷᱟ᱾ ᱟᱨ ᱟᱱᱟ ᱠᱟᱹᱣᱰᱤ ᱦᱚᱸ ᱥᱟᱹᱛ ᱟᱹᱠᱤᱱ ᱢᱮ᱾ ᱵᱤᱪᱟᱹᱨ ᱵᱟᱯ ᱫᱷᱚᱱ᱾ ᱟᱫᱚ ᱟᱱᱟ ᱠᱟᱹᱣᱰᱤ ᱥᱟᱹᱛ ᱟᱫ ᱠᱤᱱᱟᱹ ᱟᱨ ᱞᱟᱴᱷᱮ ᱯᱚᱴᱚᱢ ᱦᱚᱸᱭ ᱯᱚᱴᱚᱢᱟᱫ ᱠᱤᱱᱟᱹ᱾ ᱟᱪᱪᱷᱟ᱾ ᱟᱫᱚ ᱪᱟᱞᱟᱜ ᱠᱟᱱᱟ ᱠᱚ ᱵᱩᱨᱩ ᱥᱮᱸᱫᱽᱨᱟ᱾ ᱟᱪᱪᱷᱟ᱾ ᱰᱷᱟᱠ ᱴᱟᱢᱟᱠ ᱡᱷᱟᱹᱭ ᱠᱚᱨᱛᱟᱞ ᱥᱟᱰᱮ ᱠᱟᱱᱟ᱾ ᱦᱮᱸ᱾ ᱟᱫᱚ ᱥᱮᱱ ᱱᱟᱠᱚ, ᱥᱮᱱ ᱠᱟᱛᱮ ᱡᱚᱠᱷᱚᱱ ᱟᱡᱚᱫᱤᱭᱟᱹ ᱵᱩᱨᱩ ᱥᱮᱸᱫᱽᱨᱟ ᱠᱚ ᱵᱚᱞᱚᱜ ᱠᱟᱱᱟ᱾ ᱟᱪᱪᱷᱟ᱾ ᱟᱫᱚ ᱵᱚᱞᱚᱜ ᱠᱟᱱ ᱚᱠᱛᱚ ᱨᱮ ᱡᱟᱦᱟᱸ ᱫᱚᱠᱚ ᱢᱮᱛᱟᱜ ᱠᱟᱱᱟ ᱰᱟᱹᱰᱤ ᱡᱷᱟᱨᱱᱟ᱾ ᱟᱪᱪᱷᱟ, ᱵᱤᱪᱟᱹᱨ ᱵᱟᱯ ᱫᱷᱚᱱ᱾ ᱚᱱᱟ ᱫᱟᱨᱦᱟ ᱰᱟᱹᱰᱤ ᱨᱮ ᱦᱟᱸᱜ ᱫᱟᱠᱟ ᱠᱚ ᱡᱚᱡᱚᱢ ᱠᱟᱱᱟ᱾ ᱟᱪᱪᱷᱟ, ᱫᱟᱠᱟ ᱠᱚ ᱡᱚᱡᱚᱢ ᱠᱟᱱᱟ᱾ ᱢᱟᱱᱮ ᱞᱟᱴᱷᱮ ᱯᱚᱴᱚᱢ ᱠᱚᱠᱚ ᱡᱟᱦᱟᱸ ᱠᱚ ᱞᱟᱴᱷᱮ ᱯᱚᱴᱚᱢ ᱠᱚ ᱡᱚᱡᱚᱢ ᱠᱟᱱᱟ᱾ ᱟᱪᱪᱷᱟ᱾ ᱟᱫᱚ ᱚᱱᱟ ᱡᱚᱠᱷᱚᱱ ᱚᱰᱚᱠ ᱠᱟᱛᱮ ᱠᱚ ᱧᱮᱞ ᱮᱫᱟ, ᱡᱚᱛᱚ ᱦᱚᱲᱟᱜ ᱞᱟᱴᱷᱮ ᱯᱚᱴᱚᱢ ᱫᱚ ᱱᱟᱯᱟᱭ ᱜᱮᱭᱟ, ᱦᱮᱸ᱾ ᱢᱮᱱᱠᱷᱟᱱ ᱩᱱᱠᱤᱱ ᱠᱟᱹᱴᱤᱡ ᱠᱟᱹᱴᱤᱡ ᱜᱤᱫᱽᱨᱟᱹᱣᱟᱜ ᱫᱚ ᱢᱟᱭᱟᱝ ᱞᱤᱸᱜᱤᱱ ᱠᱟᱱᱟ᱾ ᱵᱤᱪᱟᱹᱨ ᱵᱟᱯ ᱫᱷᱚᱱ᱾ ᱟᱫᱚ ᱡᱚᱠᱷᱚᱱ ᱢᱟᱭᱟᱝ ᱞᱤᱸᱜᱤ ᱠᱟᱱ ᱛᱟᱹᱠᱤᱱᱟ, ᱦᱮᱸ᱾ ᱩᱱ ᱚᱠᱛᱚ ᱨᱮ ᱦᱮᱸ᱾ ᱱᱚᱜᱼᱚ ᱱᱚᱝᱠᱟᱱ ᱢᱟᱹᱡᱷᱤ ᱵᱟᱵᱟᱭ ᱢᱮᱱ ᱮᱫᱟ, "ᱵᱟᱹᱵᱩ, ᱦᱮᱸ᱾ ᱱᱚᱣᱟ ᱫᱟᱠᱟ ᱫᱚ ᱟᱞᱚᱵᱮᱱ ᱡᱚᱢᱟ, ᱟᱪᱪᱷᱟ᱾ ᱦᱟᱹᱱᱤᱴᱟᱜ ᱞᱮᱠᱟᱱᱤᱡ᱾" ᱢᱮᱱᱫᱟᱭ, "ᱱᱚᱣᱟ ᱫᱟᱠᱟ ᱫᱚ ᱟᱞᱚᱵᱮᱱ ᱡᱚᱢᱟ, ᱦᱮᱸ᱾ ᱦᱮᱸ᱾ ᱟᱵᱮᱱ ᱫᱚ ᱵᱩᱨᱩ ᱵᱤᱨ ᱥᱮᱸᱫᱽᱨᱟ ᱦᱚᱸ ᱟᱞᱚᱵᱮᱱ ᱛᱟᱦᱮᱱᱟ᱾ ᱟᱪᱪᱷᱟ᱾ ᱟᱵᱮᱱ ᱫᱚ ᱚᱲᱟᱜ ᱛᱮ ᱨᱩᱣᱟᱹᱲ ᱪᱟᱞᱟᱜ ᱵᱮᱱ᱾ ᱪᱮ ᱨᱮ ᱵᱟᱵᱫᱷᱚᱱ᱾ ᱟᱫᱚ ᱩᱱᱠᱤᱱ ᱥᱤᱠᱟᱹᱨᱤᱭᱟᱹ ᱜᱤᱫᱽᱨᱟᱹ ᱦᱮᱸ᱾ ᱢᱟᱱᱟ ᱠᱟᱛᱷᱟ ᱢᱟᱛᱚ ᱵᱟᱹᱠᱤᱱ ᱟᱸᱡᱚᱢ ᱟᱠᱟᱫ᱾ ᱵᱟᱹᱠᱤᱱ ᱟᱸᱡᱚᱢ ᱞᱮᱫᱟ᱾ ᱛᱟᱦᱞᱮ ᱩᱱ ᱚᱠᱛᱚ ᱨᱮ ᱩᱱᱠᱩ ᱫᱤᱥᱩᱣᱟᱹ ᱦᱚᱲ ᱡᱟᱦᱟᱸ ᱛᱤᱱᱟᱹᱜ ᱠᱚ ᱛᱟᱦᱮᱸ ᱠᱟᱱᱟ, ᱦᱮᱸ᱾ ᱩᱱᱠᱤᱱ ᱠᱟᱹᱴᱤᱡ ᱠᱟᱹᱴᱤᱡ ᱜᱤᱫᱽᱨᱟᱹ ᱪᱩᱯᱩᱫ ᱫᱟᱠᱟ ᱛᱮᱜᱮ ᱠᱚ ᱯᱩᱨᱩᱱ ᱠᱮᱫ ᱠᱤᱱᱟᱹ᱾ ᱪᱮ ᱨᱮ ᱵᱟᱵᱫᱷᱚᱱ᱾ ᱟᱫᱚ ᱠᱚ ᱯᱩᱨᱩᱱ ᱠᱮᱫ ᱠᱤᱱ ᱠᱷᱟᱱ ᱫᱚ, ᱦᱮᱸ᱾ ᱛᱟᱦᱞᱮ ᱠᱚ ᱢᱮᱛᱟ ᱠᱤᱱ ᱠᱟᱱᱟ, "ᱵᱟᱹᱵᱩ, ᱟᱵᱮᱱ ᱫᱚ ᱚᱲᱟᱜ ᱛᱮ ᱨᱩᱣᱟᱹᱲ ᱪᱟᱞᱟᱜ ᱵᱮᱱ᱾" ᱚᱲᱟᱜ ᱛᱮ ᱨᱩᱣᱟᱹᱲ ᱪᱟᱞᱟᱜ ᱵᱮᱱ᱾ ᱟᱫᱚ ᱚᱲᱟᱜ ᱛᱮᱫᱚ ᱵᱟᱹᱠᱤᱱ ᱨᱩᱣᱟᱹᱲ ᱠᱟᱱ, ᱩᱱᱠᱤᱱ ᱢᱟ ᱫᱚ ᱥᱮᱸᱫᱽᱨᱟ ᱦᱚᱲ᱾ ᱦᱮᱸ᱾ ᱟᱫᱚ ᱩᱱ ᱚᱠᱛᱚ ᱨᱮᱠᱚ ᱞᱟᱹᱭᱟ, ᱵᱟᱵᱫᱷᱚᱱ, ᱯᱟᱹᱦᱤᱞ ᱫᱚ ᱟᱡᱚᱫᱤᱭᱟᱹ ᱵᱩᱨᱩ ᱵᱤᱨ ᱫᱚ ᱵᱷᱳᱨ ᱵᱷᱳᱨ ᱛᱮ ᱥᱮᱸᱫᱽᱨᱟ ᱠᱚ ᱨᱟᱠᱟᱵ ᱠᱟᱱ ᱛᱟᱦᱮᱸᱫ᱾ ᱟᱹᱰᱤ ᱡᱳᱨ ᱜᱮ ᱞᱟᱜᱟᱜ ᱠᱟᱱ ᱛᱟᱦᱮᱱᱟ ᱵᱟᱵᱫᱷᱚᱱ᱾ ᱟᱨ ᱵᱷᱳᱨ ᱵᱷᱳᱨ ᱛᱮᱠᱚ ᱨᱟᱠᱟᱵ ᱠᱟᱱ ᱛᱟᱦᱮᱸᱫ᱾ ᱵᱷᱳᱨ ᱵᱷᱳᱨ ᱠᱚ ᱨᱟᱠᱟᱵ ᱠᱟᱱ ᱛᱟᱦᱮᱸᱫ᱾ ᱟᱫᱚ ᱩᱱ ᱚᱠᱛᱚ ᱨᱮ ᱩᱱᱠᱩ ᱫᱚᱠᱚ ᱥᱮᱸᱫᱽᱨᱟᱭᱮᱫᱟ ᱦᱟᱨᱟ ᱪᱮᱛᱟᱱ ᱛᱮ, ᱦᱮᱸ᱾ ᱟᱨ ᱱᱩᱠᱤᱱ ᱫᱚᱠᱤᱱ ᱥᱮᱸᱫᱽᱨᱟᱭᱮᱫᱟ ᱦᱟᱨᱟ ᱞᱟᱛᱟᱨ ᱛᱮ᱾ ᱟᱪᱪᱷᱟ, ᱪᱮ ᱨᱮ ᱵᱟᱵᱫᱷᱚᱱ᱾ ᱡᱚᱠᱷᱚᱱ ᱵᱟᱝ ᱠᱚ ᱜᱟᱛᱮ ᱟᱠᱟᱫ ᱠᱤᱱᱟᱹ, ᱥᱮᱸᱫᱽᱨᱟ ᱢᱮᱱ ᱛᱮᱠᱤᱱ ᱪᱟᱞᱟᱣ ᱟᱠᱟᱱᱟ᱾ ᱟᱪᱪᱷᱟ᱾ ᱟᱫᱚ ᱩᱱ ᱚᱠᱛᱚ ᱨᱮ ᱦᱮᱸ᱾ ᱪᱮᱫ ᱞᱮᱠᱟᱱ ᱵᱚᱭᱦᱟ ᱠᱚᱲᱟ ᱠᱤᱱ ᱜᱟᱞᱢᱟᱨᱟᱜ ᱠᱟᱱᱟ? ᱪᱮᱫ ᱠᱤᱱ ᱜᱟᱞᱢᱟᱨᱟᱜ ᱠᱟᱱᱟ? ᱚᱱᱟ ᱠᱟᱛᱷᱟ ᱜᱮᱵᱚᱱ ᱟᱸᱡᱚᱢ ᱜᱚᱫᱟ᱾ ᱪᱮ ᱨᱮ ᱵᱟᱵᱫᱷᱚᱱ᱾ ᱵᱤᱦᱤᱲᱟᱭ ᱨᱟᱠᱟᱵ ᱡᱤᱨᱤ, ᱥᱮᱞᱮᱫᱟᱭ ᱫᱟᱨᱟᱭ ᱠᱟᱱᱟ ᱰᱤᱜᱤᱨᱤ, ᱰᱤᱜᱤᱨᱤ ᱫᱚ᱾ ᱵᱤᱦᱤᱲᱟᱭ ᱨᱟᱠᱟᱵ ᱡᱤᱨᱤ, ᱥᱮᱞᱮᱫᱟᱭ ᱫᱟᱨᱟᱭ ᱠᱟᱱᱟ ᱰᱤᱜᱤᱨᱤ, ᱰᱤᱜᱤᱨᱤ ᱫᱚ᱾ ᱮ ᱵᱷᱟᱭᱟ ᱨᱮ ᱦᱩᱰᱤᱧ ᱵᱷᱟᱭᱟ ᱨᱮ, ᱠᱩᱞᱩ ᱵᱟᱱᱟ ᱠᱚ ᱦᱤᱡᱩᱜ ᱠᱟᱱᱟ ᱫᱚ, ᱫᱟᱨᱮ ᱫᱚᱱ ᱨᱮ ᱛᱤᱸᱜᱩᱱ ᱢᱮ ᱥᱮ ᱫᱚ᱾ ᱮ ᱵᱟᱭᱟ ᱨᱮ ᱦᱩᱰᱤᱧ ᱵᱟᱭᱟ ᱨᱮ, ᱠᱩᱞᱩ ᱵᱟᱱᱟ ᱠᱚ ᱦᱤᱡᱩᱜ ᱨᱮ ᱫᱚ, ᱫᱟᱨᱮ ᱫᱟᱱᱟᱝ ᱨᱮ ᱡᱟᱯᱟᱜ ᱢᱮ ᱥᱮ᱾ ᱢᱟᱥᱮ ᱥᱮᱞ ᱥᱮᱨᱢᱟ ᱠᱚ ᱦᱤᱡᱩᱜ ᱨᱮ ᱫᱚ, ᱠᱚᱲᱟᱢ ᱪᱟᱹᱛᱤ ᱫᱚ ᱱᱩᱰᱟᱹ ᱠᱚᱜ ᱢᱮ᱾ ᱥᱮᱨᱢᱟ ᱠᱚ ᱦᱤᱡᱩᱜ ᱨᱮᱫᱚ ᱠᱚᱲᱟᱢ ᱪᱟᱹᱛᱤ ᱫᱚ ᱱᱩᱰᱟᱹ ᱠᱚᱜ ᱢᱮ᱾ ᱟᱫᱚ ᱩᱱ ᱚᱠᱛᱚ ᱨᱮ ᱩᱱᱠᱤᱱ ᱵᱚᱭᱦᱟ ᱠᱤᱱ ᱜᱟᱞᱢᱟᱨᱟᱜ ᱠᱟᱱᱟ᱾ ᱢᱮᱱᱫᱟᱭ, ᱵᱷᱟᱭ, ᱦᱮᱸ᱾ ᱠᱩᱞ ᱵᱟᱱᱟ ᱠᱚ ᱦᱤᱡᱩᱜ ᱠᱷᱟᱱ ᱫᱚ, ᱦᱮᱸ, ᱫᱟᱨᱮ ᱫᱟᱨᱟᱝ ᱨᱮ ᱛᱤᱸᱜᱩᱱ ᱛᱤᱧ ᱢᱮ᱾ ᱫᱟᱨᱮ ᱛᱤᱸᱜᱩᱱ ᱢᱮ᱾ ᱟᱨ ᱥᱟᱹᱞ ᱥᱟᱨᱟᱢ ᱠᱚ ᱦᱤᱡᱩᱜ ᱠᱷᱟᱱ ᱫᱚ ᱠᱚᱲᱟᱢ ᱪᱷᱟᱹᱛᱤ ᱫᱚ ᱚᱰᱟᱣ ᱟᱠᱚ ᱢᱮ᱾ ᱟᱪᱪᱷᱟ᱾ ᱚᱱᱠᱟᱱ ᱠᱟᱛᱷᱟ ᱠᱤᱱ ᱜᱟᱞᱢᱟᱨᱟᱣ ᱜᱚᱫ᱾ ᱚᱱᱠᱟᱱ ᱠᱟᱛᱷᱟ ᱠᱤᱱ ᱢᱮᱱ ᱞᱮᱫᱟ᱾ ᱟᱪᱪᱷᱟ᱾ ᱟᱫᱚ ᱵᱮᱲᱟ ᱡᱚᱠᱷᱚᱱᱮ ᱨᱟᱠᱟᱵ ᱦᱤᱡᱩᱜ ᱠᱟᱱᱟ, ᱦᱮᱸ, ᱡᱤᱨᱤ ᱦᱤᱨᱤ ᱥᱟᱹᱞ ᱦᱚᱸᱭ ᱫᱟᱨᱟᱭ ᱠᱟᱱᱟ ᱰᱤᱜᱤ ᱵᱤᱜᱤ᱾ ᱪᱮᱨᱮ ᱵᱟᱫᱷᱚᱱ᱾ ᱟᱫᱚ ᱩᱱᱠᱩ ᱢᱟᱛᱚ ᱥᱮᱸᱫᱽᱨᱟ ᱦᱟᱱᱟ ᱦᱟᱨᱟ ᱪᱮᱛᱟᱱ ᱨᱮ ᱦᱮᱱᱟᱜ ᱠᱚᱣᱟ᱾ ᱦᱟᱨᱟ ᱪᱮᱛᱟᱱ ᱦᱮᱱᱟᱜ ᱠᱚᱣᱟ᱾ ᱟᱨ ᱟᱵᱚ ᱱᱩᱠᱤᱱ ᱢᱟᱛᱚ ᱦᱟᱨᱟ ᱞᱟᱛᱟᱨ ᱨᱮ᱾ ᱦᱟᱨᱟ ᱞᱟᱛᱟᱨ ᱨᱮ᱾ ᱦᱮᱸ᱾ ᱟᱫᱚ ᱩᱱ ᱚᱠᱛᱚ ᱨᱮ, ᱦᱮᱸ, ᱚᱱᱟ ᱟᱹᱠᱤᱱ ᱵᱚᱭᱦᱟ ᱡᱚᱠᱷᱚᱱ ᱚᱱᱟ ᱠᱟᱛᱷᱟ ᱠᱤᱱ ᱞᱟᱹᱭ ᱠᱮᱫᱟ, ᱦᱮᱸ, ᱩᱱ ᱚᱠᱛᱚ ᱪᱮᱫ ᱠᱟᱛᱷᱟᱭ ᱢᱮᱱᱫᱟ? ᱪᱮᱫ ᱠᱟᱛᱷᱟᱭ ᱢᱮᱱᱫᱟ ᱵᱚᱭᱦᱟ? ᱟᱨ ᱪᱮᱫ ᱫᱚᱥᱟ ᱦᱩᱭ ᱠᱟᱱᱟ, ᱟᱪᱪᱷᱟ, ᱚᱱᱟ ᱠᱟᱛᱷᱟ ᱜᱮ ᱵᱚᱱ ᱟᱸᱡᱚᱢ ᱜᱚᱫᱟ᱾ ᱟᱪᱪᱷᱟ, ᱵᱤᱪᱟᱹᱨ ᱵᱟᱯ ᱫᱷᱚᱱ᱾ ᱥᱟᱞ ᱧᱮᱞᱛᱮ ᱥᱟᱨᱫᱩᱧ ᱩᱱᱟᱹᱲᱟᱞᱮ, ᱥᱟᱨᱟ ᱫᱚ ᱪᱟᱞᱟᱣᱤᱱ ᱫᱚᱫᱚᱧ ᱠᱩᱲᱟᱹᱢ ᱨᱮ᱾ ᱥᱟᱞ ᱧᱮᱞᱛᱮ ᱥᱟᱫᱩᱧ ᱟᱲᱟᱜᱮ, ᱥᱟᱨᱟ ᱫᱚ ᱯᱟᱨᱚᱢᱮᱱᱟ ᱫᱟᱫᱟᱧ ᱠᱚᱲᱟᱢ ᱨᱮ᱾ ᱥᱟᱨᱟ ᱫᱚ ᱪᱟᱞᱟᱣᱮᱱ, ᱥᱟᱨᱟ ᱫᱚ ᱪᱟᱞᱟᱣᱮᱱ ᱫᱟᱫᱟᱧ ᱠᱩᱲᱟᱹᱢ ᱨᱮ᱾ ᱥᱟᱨᱟ ᱫᱚ ᱯᱟᱨᱚᱢᱮᱱ, ᱥᱟᱨᱟ ᱫᱚ ᱯᱟᱨᱚᱢᱮᱱᱟ ᱫᱟᱫᱟᱧ ᱠᱚᱲᱟᱢ ᱨᱮ᱾ ᱟᱫᱚ ᱡᱚᱠᱷᱚᱱ ᱵᱮᱲᱟ ᱨᱟᱠᱟᱵ ᱟᱠᱟᱱ ᱚᱠᱛᱚ ᱨᱮ ᱦᱚᱸ ᱡᱤᱨᱤ ᱦᱤᱨᱤ ᱥᱟᱹᱞ ᱦᱚᱸᱭ ᱦᱤᱡᱩᱜ ᱠᱟᱱᱟ ᱰᱤᱜᱤᱨ ᱵᱤᱜᱤ᱾ ᱛᱟᱦᱞᱮ ᱩᱱ ᱚᱠᱛᱚ ᱨᱮ, ᱦᱮᱸ, ᱟᱡ ᱫᱟᱫᱟ ᱫᱚ ᱞᱟᱛᱟᱨ ᱨᱮ ᱛᱟᱦᱮᱸ ᱠᱟᱱᱟ᱾ ᱟᱪᱪᱷᱟ᱾ ᱟᱨ ᱵᱚᱠᱚᱛ ᱛᱮᱫ ᱫᱚ ᱪᱮᱛᱟᱱ ᱨᱮ ᱛᱟᱦᱮᱸ ᱠᱟᱱᱟ᱾ ᱟᱪᱪᱷᱟ, ᱵᱟᱯ ᱫᱚ᱾ ᱢᱮᱱᱠᱷᱟᱱ ᱵᱟᱯ ᱫᱚ, ᱦᱮᱸ, ᱩᱱᱤ ᱦᱚᱯᱚᱱ ᱵᱟᱹᱵᱩ ᱥᱟᱹᱞ ᱧᱮᱞᱛᱮ ᱥᱟᱨ ᱦᱚᱸᱭ ᱟᱲᱟᱜ ᱟᱠᱟᱫᱟ᱾ ᱥᱟᱹᱞ ᱧᱮᱞᱛᱮ ᱥᱟᱹᱞ ᱦᱚᱸᱭ ᱵᱟᱡᱟᱣ ᱟᱠᱟᱫᱮᱭᱟ᱾ ᱦᱮᱸ᱾ ᱥᱟᱹᱞ ᱛᱟᱵ ᱠᱟᱛᱮ, ᱟᱡ ᱫᱟᱫᱟ ᱦᱚᱸᱭ ᱵᱟᱡᱟᱣ ᱟᱠᱟᱫᱮᱭᱟ᱾ ᱪᱮᱫ ᱨᱮ ᱵᱟᱯ ᱫᱷᱚᱱ? ᱱᱩᱱᱟᱹᱜ ᱨᱟᱹᱜᱤ ᱟᱱᱟ ᱦᱚᱲᱮ ᱛᱟᱦᱮᱸ ᱠᱟᱱᱟ᱾ ᱟᱪᱪᱷᱟ᱾ ᱟᱫᱚ ᱩᱱ ᱚᱠᱛᱚ ᱨᱮ ᱡᱚᱠᱷᱚᱱᱮ ᱵᱟᱡᱟᱣ ᱠᱮᱫᱮᱭᱟ ᱟᱡ ᱫᱟᱫᱟ ᱦᱚᱸ, ᱦᱮᱸ᱾ ᱛᱚ ᱱᱚᱝᱠᱟ ᱚᱵᱚᱥᱛᱷᱟ ᱢᱟᱛᱚ ᱟᱹᱰᱤ ᱢᱟᱨᱟᱝ ᱠᱟᱹᱦᱤᱞ ᱮᱱ ᱛᱟᱹᱠᱤᱱᱟ ᱠᱤᱱ᱾ ᱟᱹᱰᱤ ᱢᱟᱨᱟᱝ ᱠᱟᱹᱦᱤᱞ ᱮᱱ ᱛᱟᱹᱠᱤᱱᱟ᱾ ᱢᱟᱱᱮ ᱟᱹᱰᱤ ᱢᱟᱨᱟᱝ ᱫᱳᱥ ᱦᱩᱭ ᱠᱟᱱ ᱛᱟᱹᱠᱤᱱᱟ᱾ ᱫᱳᱥ ᱦᱩᱭ ᱠᱟᱱ ᱛᱟᱹᱠᱤᱱᱟ᱾ ᱢᱮᱱᱠᱷᱟᱱ ᱫᱳᱥ ᱡᱚᱠᱷᱚᱱ ᱦᱩᱭ ᱠᱟᱱᱟ, ᱛᱟᱦᱞᱮ ᱩᱱ ᱚᱠᱛᱚ ᱨᱮ ᱩᱱᱤ ᱦᱚᱯᱚᱱ ᱵᱟᱹᱵᱩ, ᱦᱮᱸ᱾ ᱪᱮᱫ ᱞᱮᱠᱟᱭ ᱦᱚᱦᱚ ᱞᱮᱫᱟ ᱟᱨ ᱪᱮᱫ ᱠᱟᱛᱷᱟᱭ ᱞᱟᱹᱭ ᱞᱮᱫᱟ, ᱵᱟᱯ ᱫᱷᱚᱱ? ᱚᱱᱟ ᱠᱟᱛᱷᱟ ᱜᱮᱵᱚᱱ ᱟᱸᱡᱚᱢ ᱪᱮᱫ ᱨᱮ ᱵᱟᱯ ᱫᱷᱚᱱ? ᱫᱮ ᱫᱤᱞᱟ ᱥᱟᱦᱮᱵ ᱫᱤᱥᱚᱢ ᱵᱟᱵᱟ ᱠᱚ, ᱫᱮ ᱫᱤᱞᱟ ᱥᱟᱦᱮᱵ ᱟᱹᱛᱩ ᱢᱚᱬᱮ ᱦᱚᱲ᱾ ᱤᱱᱮ ᱵᱟᱵᱟ ᱫᱤᱥᱚᱢ ᱵᱟᱵᱟ, ᱤᱱᱮ ᱵᱟᱵᱟ ᱱᱟᱛᱩ ᱢᱚᱬᱮ ᱠᱚ᱾ ᱱᱤ ᱫᱚ ᱵᱟᱪᱟᱨ ᱥᱟᱹᱞᱤᱧ ᱫᱟᱫᱟ ᱫᱚ, ᱥᱟᱹᱞᱤᱧ ᱫᱟᱫᱟ ᱫᱚ ᱵᱷᱤᱸᱫᱟᱹᱲ ᱠᱟᱹᱰᱠᱤᱱ᱾ ᱫᱮ ᱫᱤᱞᱟ ᱥᱮ ᱦᱤᱡᱩᱜ ᱯᱮ ᱥᱮ, ᱥᱟᱞᱮ ᱫᱟᱫᱟ ᱫᱩᱧ ᱵᱷᱤᱸᱫᱟᱹᱲ ᱠᱟᱹᱰᱠᱮ᱾ ᱟᱫᱚ ᱵᱟᱯᱫᱷᱚᱱ ᱠᱚ, ᱩᱱᱤ ᱵᱟᱹᱵᱩ ᱜᱤᱫᱽᱨᱟᱹ, ᱦᱚᱯᱚᱱ ᱜᱤᱫᱽᱨᱟᱹ ᱪᱮᱫ ᱠᱟᱛᱷᱟᱭ ᱞᱟᱹᱭᱫᱟᱭ? ᱢᱮᱱᱫᱟᱭ, "ᱫᱮ ᱫᱮᱞᱟ ᱥᱮ ᱫᱤᱥᱚᱢ ᱵᱟᱵᱟ ᱠᱚ, ᱫᱮ ᱫᱮᱞᱟ ᱥᱮ ᱟᱹᱛᱩ ᱢᱚᱬᱮ ᱦᱚᱲ, ᱪᱮᱫ ᱥᱟᱹᱞᱤᱧ ᱵᱟᱯᱫᱷᱚᱱ? ᱫᱟᱫᱟ ᱫᱚᱧ ᱵᱷᱤᱸᱫᱟᱹᱲ ᱟᱠᱟᱫ ᱠᱤᱱᱟᱹ᱾" ᱟᱪᱪᱷᱟ᱾ ᱚᱱᱠᱟᱱᱟᱜ ᱠᱟᱛᱷᱟ ᱦᱚᱸᱭ ᱨᱚᱲ ᱜᱚᱫ ᱠᱟᱫᱟ᱾ ᱠᱟᱛᱷᱟᱭ ᱨᱚᱲ ᱜᱚᱫ ᱞᱮᱫᱟ᱾ ᱟᱫᱚ ᱡᱚᱠᱷᱚᱱ ᱩᱱ ᱚᱠᱛᱚ ᱨᱮ, ᱦᱮᱸ᱾ ᱚᱱᱟ ᱡᱚᱠᱷᱚᱱ ᱚᱱᱟ ᱦᱚᱦᱚ ᱚᱠᱛᱚ ᱨᱮ ᱩᱱᱠᱩ ᱢᱟ ᱨᱩᱥᱤᱠᱟᱣᱟᱜ ᱮᱱᱮᱡ ᱥᱮᱨᱮᱧ ᱨᱟᱹᱥᱠᱟᱹ ᱧᱮᱞᱛᱮ ᱱᱩᱠᱩ ᱢᱟᱛᱚ ᱦᱟᱨᱟ ᱪᱮᱛᱟᱱ ᱛᱮ ᱦᱮᱱᱟᱜ ᱟᱠᱟᱫ ᱠᱚᱣᱟ᱾ ᱛᱟᱦᱞᱮ ᱡᱚᱛᱚ ᱦᱚᱲ ᱫᱚ ᱥᱚᱢᱟᱱ ᱛᱮ ᱵᱟᱵᱚᱱ ᱥᱮᱸᱫᱽᱨᱟᱭ ᱜᱮᱭᱟ᱾ ᱵᱟᱨ ᱦᱚᱲᱮ ᱥᱟᱨᱦᱟᱣ ᱠᱮᱫ ᱠᱤᱱᱟᱹ᱾ ᱢᱟ ᱛᱤ ᱵᱚᱱ ᱚᱱᱟ ᱠᱷᱟᱹᱛᱤᱨ ᱛᱮᱜᱮ ᱛᱷᱟᱭᱚ ᱟᱹᱠᱤᱱ ᱢᱟ᱾ ᱩᱱᱠᱤᱱ ᱫᱚ ᱛᱟᱭᱚᱢ ᱟᱠᱟᱱ ᱚᱠᱛᱚ ᱨᱮᱜᱮ ᱩᱱᱤ ᱥᱟᱨᱦᱟᱣ ᱥᱤᱨᱯᱟᱹᱭ ᱪᱟᱞ ᱟᱹᱠᱤᱱ ᱠᱟᱱᱟ ᱢᱟᱱᱚᱛᱟᱱ ᱥᱩᱱᱤᱞ ᱠᱩᱢᱟᱨ ᱴᱩᱰᱩ, ᱥᱟᱹᱠᱤᱭᱟᱹ ᱵᱟᱥᱟ᱾ ᱟᱨ ᱩᱱ ᱚᱠᱛᱚ ᱨᱮ ᱢᱮᱱᱫᱟᱭ, "ᱛᱟᱭ ᱛᱚᱭᱟ, ᱱᱚᱣᱟ ᱵᱩᱨᱩ ᱵᱤᱨ ᱛᱟᱞᱟᱨᱮ ᱚᱠᱚᱭ ᱞᱮᱠᱟᱱ ᱜᱤᱫᱽᱨᱟᱹᱭ ᱦᱚᱦᱚᱭᱮᱫᱟ?" ᱪᱮᱫ ᱵᱟᱯᱫᱷᱚᱱ? ᱛᱟᱦᱞᱮ ᱠᱚ ᱛᱚ ᱚᱱᱠᱟᱱ ᱵᱚᱭᱮᱥ ᱠᱚ ᱫᱚ ᱦᱚᱲ ᱠᱚ ᱛᱚ ᱠᱟᱹᱴᱤᱡ ᱵᱚᱱ ᱵᱩᱡᱽ ᱜᱮᱭᱟ ᱛᱚ᱾ ᱦᱮᱸ, ᱩᱱᱤ ᱞᱟ ᱵᱚᱭᱮᱥ ᱠᱚ ᱦᱚᱲ ᱠᱚ ᱛᱟᱦᱮᱸ ᱠᱟᱱᱟ ᱵᱟᱵᱫᱷᱚᱱ᱾ ᱟᱫᱚ ᱡᱚᱠᱷᱚᱱᱮ ᱵᱩᱡᱽ ᱜᱚᱫ ᱠᱮᱫᱟ, ᱢᱮᱱᱫᱟ, "ᱦᱟᱯᱮ ᱥᱮ ᱠᱟᱹᱴᱤᱡ ᱵᱚᱱ ᱧᱮᱞ ᱛᱟᱨᱟ ᱠᱤᱱᱮ, ᱚᱠᱚᱭ ᱞᱮᱠᱟᱱ ᱜᱤᱫᱽᱨᱟᱹᱭ ᱦᱚᱦᱚᱭᱮᱫᱟ?" ᱟᱫᱚ ᱥᱟᱹᱨᱤᱜᱮ ᱥᱮᱱ ᱠᱟᱛᱮ ᱧᱮᱞ ᱠᱮᱫᱮᱭᱟ, ᱩᱱᱠᱩ ᱵᱟᱨ ᱯᱮ ᱦᱚᱲ ᱠᱚ ᱥᱮᱱ ᱮᱱᱟ᱾ ᱥᱟᱹᱨᱤᱜᱮ ᱧᱮᱞ ᱫᱟ, ᱥᱟᱹᱞ ᱦᱚᱸᱭ ᱵᱷᱤᱸᱫᱟᱹᱲ ᱟᱠᱟᱫᱮᱭᱟ, ᱦᱮᱸ᱾ ᱟᱨ ᱟᱡ ᱫᱟᱫᱟ ᱦᱚᱸᱭ ᱵᱟᱡᱟᱣ ᱟᱠᱟᱫᱮᱭᱟ᱾ ᱫᱟᱫᱟ ᱦᱚᱸᱭ ᱵᱟᱡᱟᱣ ᱟᱠᱟᱫᱮᱭᱟ᱾ ᱵᱟᱱᱟ ᱦᱚᱲ ᱜᱮ ᱵᱷᱤᱸᱫᱟᱹᱲ ᱟᱠᱟᱫ ᱠᱤᱱᱟ᱾ ᱵᱤᱪᱟᱹᱨ ᱵᱟᱵᱫᱷᱚᱱ᱾ ᱟᱫᱚ ᱩᱱ ᱚᱠᱛᱚ ᱨᱮ, ᱦᱮᱸ᱾ ᱡᱚᱠᱷᱚᱱ ᱩᱱᱠᱤᱱ ᱵᱟᱵᱟ ᱦᱚᱲ ᱠᱤᱱ ᱧᱮᱞ ᱠᱮᱫ ᱠᱷᱟᱱ, ᱡᱚᱛᱚ ᱦᱚᱲ ᱠᱚ ᱦᱚᱦᱚ ᱨᱩᱣᱟᱹᱲ ᱠᱮᱫ ᱠᱤᱱᱟᱹ᱾ ᱦᱮᱸ᱾ ᱢᱮᱱᱫᱟ, "ᱵᱟᱹᱵᱩ, ᱦᱤᱡᱩᱜ ᱯᱮᱭᱟ, ᱫᱮᱞᱟᱭᱟ, ᱱᱚᱝᱠᱟ ᱚᱱᱠᱟ ᱵᱮᱯᱟᱨ ᱦᱩᱭ ᱟᱠᱟᱱᱟ᱾" ᱟᱪᱪᱷᱟ, ᱱᱚᱝᱠᱟ ᱵᱮᱯᱟᱨ ᱦᱩᱭ ᱟᱠᱟᱱᱟ᱾ ᱟᱫᱚ ᱨᱩᱣᱟᱹᱲ ᱦᱮᱡ ᱮᱱᱟ ᱠᱚ᱾ ᱨᱩᱣᱟᱹᱲ ᱦᱮᱡ ᱮᱱᱟ ᱠᱚ᱾ ᱨᱩᱣᱟᱹᱲ ᱦᱮᱡ ᱠᱟᱛᱮ ᱩᱱᱤ ᱦᱚᱯᱚᱱ ᱵᱟᱹᱵᱩ ᱩᱱᱠᱩ ᱫᱤᱥᱚᱢ ᱦᱚᱲ ᱟᱨ ᱟᱛᱳ ᱢᱚᱬᱮ ᱦᱚᱲ ᱪᱮᱫ ᱠᱟᱛᱷᱟᱭ ᱢᱮᱛᱟ ᱠᱚ ᱠᱟᱱᱟ, ᱪᱮᱫ ᱠᱟᱛᱷᱟᱭ ᱢᱮᱛᱟ ᱠᱚ ᱠᱟᱱᱟ? ᱚᱱᱟ ᱠᱟᱛᱷᱟ ᱜᱮᱵᱚᱱ ᱟᱸᱡᱚᱢ ᱜᱚᱫᱟ᱾ ᱵᱤᱪᱟᱹᱨ ᱵᱟᱵᱫᱷᱚᱱ᱾ ᱥᱟᱞᱟ ᱫᱚ ᱜᱚᱜᱮ ᱯᱮ ᱜᱩᱵᱟᱹᱨ ᱴᱚᱲᱚ ᱛᱮ, ᱫᱟᱫᱟ ᱜᱚᱜᱮ ᱯᱮ ᱜᱞᱤᱵᱟᱨ ᱠᱤᱛᱟᱹ ᱛᱮ᱾ ᱥᱟᱞᱟ ᱫᱚ ᱜᱚᱜᱮ ᱯᱮ ᱜᱞᱤᱵᱟᱨ ᱴᱚᱲᱚ ᱛᱮ, ᱫᱟᱫᱟ ᱜᱚᱜᱮ ᱯᱮ ᱜᱞᱤᱵᱟᱨ ᱠᱤᱛᱟᱹ ᱛᱮ᱾ ᱥᱚᱜᱮ ᱠᱟᱜ ᱢᱮ᱾ ᱦᱳᱭ, ᱪᱷᱟᱲᱟ ᱛᱟᱭ᱾ ᱯᱟᱨᱚᱢ᱾ ᱯᱟᱨᱚᱢ ᱠᱟᱱᱟ ᱠᱚ᱾ ᱟᱫᱚ ᱩᱱ ᱚᱠᱛᱚ ᱨᱮ, ᱦᱮᱸ᱾ ᱩᱱᱤ ᱵᱟᱹᱵᱩ ᱜᱤᱫᱽᱨᱟᱹ ᱢᱮᱛᱟ ᱠᱚ ᱠᱟᱱᱟ, ᱢᱮᱱᱫᱟ, "ᱥᱮᱸᱜᱮᱞ ᱫᱚ ᱜᱚᱜᱮ ᱯᱮ 12 ᱴᱟᱲᱟ ᱛᱮ, ᱟᱨ ᱫᱟᱫᱟᱧ ᱜᱚᱜᱮ ᱯᱮ 12 ᱠᱤᱛᱟᱹ ᱛᱮ᱾" 12 ᱠᱤᱛᱟᱹ ᱛᱮ᱾ ᱚᱱᱠᱟᱱ ᱠᱟᱛᱷᱟ ᱞᱟᱹᱭ ᱜᱚᱫ ᱟᱠᱟᱫᱟ᱾ ᱱᱚᱝᱠᱟᱱ ᱠᱟᱛᱷᱟ ᱞᱟᱹᱭ ᱜᱚᱫ ᱟᱠᱟᱫᱟ᱾ ᱵᱤᱪᱟᱹᱨ ᱵᱟᱵᱫᱷᱚᱱ᱾ ᱟᱫᱚ ᱩᱱᱨᱮ ᱩᱱᱤ ᱵᱟᱹᱵᱩ ᱜᱤᱫᱽᱨᱟᱹ, ᱦᱮᱸ᱾ ᱟᱨᱦᱚᱸ ᱪᱮᱫ ᱠᱟᱛᱷᱟᱭ ᱢᱮᱛᱟ ᱠᱚ ᱠᱟᱱᱟ? ᱪᱮᱫ ᱠᱟᱛᱷᱟᱭ ᱢᱮᱛᱟ ᱠᱟᱱᱟ? ᱚᱱᱟ ᱠᱟᱛᱷᱟ ᱜᱮᱵᱚᱱ ᱟᱸᱡᱚᱢ ᱜᱚᱫᱟ ᱱᱟᱥᱮᱱᱟᱜ᱾ ᱵᱤᱪᱟᱹᱨ ᱵᱟᱵᱫᱷᱚᱱ᱾ ᱥᱮᱞᱮᱫ ᱜᱚᱜᱮ ᱯᱮ ᱫᱤᱥᱚᱢ ᱦᱚᱲ ᱛᱮ, ᱫᱟᱫᱟ ᱜᱚᱜᱮ ᱯᱮ ᱱᱟᱹᱛᱩ ᱢᱚᱬᱮ ᱦᱚᱲ᱾ ᱫᱟᱫᱟᱭᱮ ᱜᱚᱜᱮ ᱯᱮ ᱱᱟᱛᱩ ᱢᱚᱬᱮ ᱦᱚᱲ᱾ ᱟᱫᱚᱭ ᱢᱮᱱ ᱦᱚᱴᱚ ᱠᱟᱱᱟ, ᱦᱮᱸ᱾ ᱢᱮᱱᱫᱟᱭ, ᱥᱟᱹᱨ ᱫᱚ ᱜᱚᱜᱮ ᱯᱮ ᱫᱤᱥᱚᱢ ᱦᱚᱲ ᱛᱮ, ᱟᱪᱪᱷᱟ, ᱟᱨ ᱫᱟᱫᱟᱧ ᱜᱚᱜᱮ ᱯᱮ ᱟᱛᱳ ᱢᱚᱬᱮ ᱦᱚᱲ᱾ ᱱᱚᱜᱼᱚ ᱱᱚᱝᱠᱟᱱᱟᱜ ᱠᱟᱛᱷᱟ ᱠᱚ ᱞᱟᱹᱭ ᱜᱚᱫ ᱟᱠᱟᱫᱟ ᱦᱟᱸᱜ᱾ ᱟᱫᱚ ᱩᱱ ᱚᱠᱛᱚ ᱨᱮ ᱩᱛᱯᱚᱞ ᱢᱟᱱᱰᱤ ᱛᱟᱦᱞᱮ ᱥᱟᱹᱞ ᱦᱚᱸᱠᱚ ᱜᱚᱜ ᱠᱮᱫ᱾ ᱦᱚᱯᱚᱱ ᱦᱚᱯᱚᱱ ᱨᱩᱥᱤᱠᱟ ᱧᱮᱞᱛᱮ ᱨᱟᱹᱥᱠᱟᱹᱭᱮᱱ ᱛᱮ ᱥᱟᱨᱦᱟᱣ ᱥᱤᱨᱯᱟᱹᱭ ᱪᱟᱞᱟᱭ ᱠᱟᱱᱟ᱾ ᱟᱫᱚ ᱩᱱ ᱚᱠᱛᱚ ᱨᱮ ᱩᱱᱤ ᱜᱤᱫᱽᱨᱟᱹ ᱪᱮᱫ ᱠᱟᱛᱷᱟ ᱩᱱᱠᱩ ᱟᱹᱛᱩ ᱢᱚᱬᱮ ᱦᱚᱲ ᱟᱨ ᱫᱤᱥᱚᱢ ᱵᱟᱵᱟ ᱛᱟᱠᱚᱭ ᱞᱟᱹᱭ ᱟᱠᱚ ᱠᱟᱱᱟ, ᱚᱱᱟ ᱠᱟᱛᱷᱟ ᱜᱮᱵᱚᱱ ᱟᱸᱡᱚᱢ ᱜᱚᱫᱟ᱾ ᱟᱪᱪᱷᱟ, ᱵᱤᱪᱟᱹᱨ ᱵᱟᱨᱫᱷᱚᱱ᱾ ᱥᱟᱞᱟ ᱫᱚ ᱰᱤᱰᱤᱭᱟ ᱯᱮ ᱡᱚᱡᱚ ᱡᱟᱨᱱᱟ, ᱫᱟᱫᱟᱧ ᱰᱤᱰᱤᱭᱟ ᱯᱮ ᱟᱞᱮ ᱨᱚᱦᱚᱭ, ᱟᱞᱮ ᱨᱚᱦᱚᱭ ᱩᱞᱮ᱾ ᱞᱚᱠᱠᱷᱤᱠᱟᱱᱛᱚ ᱥᱚᱨᱮᱱ, ᱥᱤᱫᱟᱢ ᱦᱟᱸᱥᱫᱟ, ᱱᱤᱨᱚᱫ ᱵᱚᱨᱚᱱ ᱴᱩᱰᱩ, ᱯᱚᱨᱤᱛᱳᱥ ᱥᱚᱨᱮᱱ, ᱢᱟᱨᱥᱟᱞ ᱢᱟᱱᱰᱤ, ᱪᱩᱢᱩᱞ ᱥᱚᱨᱮᱱ, ᱥᱮᱸᱜᱮᱞ ᱢᱟᱱᱰᱤ, ᱥᱟᱹᱜᱩᱱ ᱵᱟᱥᱠᱮ, ᱨᱟᱡᱽᱠᱩᱢᱟᱨ ᱦᱟᱸᱥᱫᱟ, ᱥᱩᱠᱩᱢᱟᱨ ᱢᱟᱱᱰᱤ, ᱨᱚᱵᱤᱱ ᱴᱩᱰᱩ, ᱯᱷᱩᱨᱜᱟᱹᱞ ᱴᱩᱰᱩ, ᱡᱟᱢᱤᱱᱤ ᱥᱚᱨᱮᱱ, ᱜᱷᱚᱱᱮᱥᱟᱢ ᱢᱟᱱᱰᱤ, ᱵᱟᱯᱚᱱ ᱢᱟᱱᱰᱤ, ᱦᱮᱢᱚᱱᱛᱚ ᱢᱟᱱᱰᱤ, ᱟᱯᱮ ᱱᱚᱰᱮ ᱧᱮᱯᱮᱞ ᱠᱟᱛᱮ ᱯᱮ ᱪᱟᱞᱟᱜᱼᱟ᱾ ᱟᱫᱚ ᱩᱱ ᱚᱠᱛᱚ ᱨᱮ ᱩᱱᱤ ᱦᱚᱯᱚᱱ ᱵᱟᱹᱵᱩ ᱫᱤᱜᱚᱢᱵᱚᱨ ᱢᱟᱱᱰᱤ, ᱨᱤᱢᱤᱞ ᱦᱟᱸᱥᱫᱟ, ᱥᱩᱵᱨᱚᱛᱚ ᱵᱟᱥᱠᱮ, ᱯᱨᱮᱢ ᱢᱟᱱᱰᱤ, ᱵᱤᱫᱷᱟᱱ ᱦᱮᱢᱵᱨᱚᱢ, ᱪᱚᱧᱪᱚᱞ ᱦᱮᱢᱵᱨᱚᱢ, ᱯᱚᱨᱟᱱ ᱴᱩᱰᱩ, ᱩᱡᱡᱚᱞ ᱦᱮᱢᱵᱨᱚᱢ᱾ ᱟᱯᱮ ᱵᱟᱝ ᱫᱮᱨᱤ ᱠᱟᱛᱮ ᱟᱹᱰᱤ ᱞᱚᱜᱚᱱ ᱧᱮᱯᱮᱞ ᱠᱟᱛᱮ ᱯᱮ ᱪᱟᱞᱟᱜᱼᱟ᱾ ᱯᱚᱝᱠᱚᱡᱽ ᱵᱟᱥᱠᱮ, ᱥᱩᱠᱫᱮᱵ ᱦᱮᱢᱵᱨᱚᱢ, ᱯᱷᱩᱨᱜᱟᱹᱞ ᱦᱮᱢᱵᱨᱚᱢ, ᱚᱠᱠᱷᱚᱭ ᱴᱩᱰᱩ, ᱜᱩᱨᱩᱯᱚᱫᱚ ᱴᱩᱰᱩ, ᱨᱟᱡᱤᱵ ᱵᱮᱥᱨᱟ, ᱥᱩᱨᱚᱡᱤᱛ ᱠᱚᱨᱢᱚᱠᱟᱨ, ᱯᱚᱥᱩᱯᱚᱛᱤ ᱠᱚᱨᱢᱚᱠᱟᱨ, ᱢᱚᱱᱚᱛᱳᱥ ᱦᱮᱢᱵᱨᱚᱢ, ᱢᱳᱦᱚᱱ ᱢᱩᱨᱢᱩ, ᱦᱮᱢᱟᱞ ᱢᱟᱱᱰᱤ, ᱥᱟᱱᱛᱚᱱᱩ ᱦᱟᱸᱥᱫᱟ, ᱟᱯᱮ ᱱᱚᱰᱮ ᱟᱹᱰᱤ ᱞᱚᱜᱚᱱ ᱧᱮᱯᱮᱞᱚᱜᱼᱟ ᱯᱮ᱾ ᱥᱚᱢᱨᱟᱭ ᱦᱮᱢᱵᱨᱚᱢ, ᱥᱳᱢᱮᱱ ᱵᱮᱥᱨᱟ, ᱥᱚᱢᱤᱨ ᱢᱩᱨᱢᱩ, ᱳᱥᱴᱚᱢ ᱢᱩᱨᱢᱩ, ᱢᱟᱱᱤᱠ ᱵᱮᱥᱨᱟ, ᱡᱚᱭᱚᱱᱛᱚ ᱵᱮᱥᱨᱟ, ᱥᱚᱥᱴᱤᱯᱚᱫᱚ ᱠᱤᱥᱠᱩ, ᱵᱟᱜᱽᱨᱟᱭ ᱦᱮᱢᱵᱨᱚᱢ, ᱢᱚᱱᱡᱤᱛ ᱵᱮᱥᱨᱟ, ᱥᱚᱯᱚᱱ ᱵᱮᱥᱨᱟ, ᱢᱟᱨᱥᱟᱞ ᱢᱟᱱᱰᱤ, ᱜᱳᱣᱛᱚᱢ ᱢᱟᱱᱰᱤ, ᱢᱤᱦᱤᱨ ᱵᱮᱥᱨᱟ᱾ ᱟᱯᱮ ᱟᱹᱰᱤ ᱞᱚᱜᱚᱱ ᱱᱚᱰᱮ ᱧᱮᱯᱮᱞ ᱠᱟᱛᱮ ᱯᱮ ᱪᱟᱞᱟᱜᱼᱟ᱾ ᱫᱤᱞᱤᱯ ᱥᱚᱵᱚᱨ, ᱢᱟᱱᱰᱩ ᱦᱮᱢᱵᱨᱚᱢ, ᱥᱚᱢᱟᱭ ᱦᱮᱢᱵᱨᱚᱢ, ᱵᱤᱥᱥᱚᱡᱤᱛ ᱢᱩᱨᱢᱩ, ᱥᱚᱢᱤᱨ ᱦᱮᱢᱵᱨᱚᱢ, ᱥᱟᱦᱤᱛᱛᱚ ᱵᱟᱥᱠᱮ, ᱠᱟᱨᱛᱤᱠ ᱠᱚᱨᱢᱚᱠᱟᱨ, ᱵᱤᱵᱮᱠ ᱵᱮᱥᱨᱟ, ᱢᱚᱱᱚᱛᱳᱥ ᱢᱟᱱᱰᱤ, ᱟᱯᱮ ᱟᱹᱰᱤ ᱞᱚᱜᱚᱱ ᱱᱚᱰᱮ ᱯᱮ ᱧᱮᱯᱮᱞᱟ᱾ ᱟᱪᱪᱷᱟ᱾ ᱢᱮᱱᱠᱷᱟᱱ ᱥᱟᱹᱞ ᱦᱚᱸᱠᱚ ᱤᱫᱤ ᱠᱟᱫᱮ ᱡᱷᱟᱨᱱᱟ᱾ ᱟᱪᱪᱷᱟ᱾ ᱩᱱᱤ ᱦᱚᱸ ᱚᱸᱰᱮ ᱠᱚ ᱜᱮᱫᱮ ᱠᱟᱱᱟ᱾ ᱟᱨ ᱫᱟᱫᱟ ᱛᱮᱫ ᱦᱚᱸ ᱟᱠᱚ ᱨᱚᱦᱚᱭ ᱩᱞᱮ ᱵᱟᱜᱟᱱ ᱨᱮᱠᱚ ᱨᱟᱯᱟᱜᱮ ᱠᱟᱱᱟ᱾ ᱪᱤᱨᱜᱟᱹᱞ ᱥᱟᱠᱣᱟ ᱜᱟᱭᱟᱱ ᱜᱟᱲ ᱨᱮᱱ ᱥᱩᱛᱨᱮᱛ ᱜᱚᱢᱠᱮ, ᱟᱢ ᱱᱚᱰᱮ ᱧᱮᱯᱮᱞ ᱠᱟᱛᱮᱢ ᱪᱟᱞᱟᱜᱼᱟ᱾ ᱪᱤᱨᱜᱟᱹᱞ ᱥᱟᱠᱣᱟ ᱜᱟᱭᱟᱱ ᱜᱟᱲ, ᱯᱟᱦᱟᱲᱯᱩᱨ, ᱯᱩᱨᱩᱞᱤᱭᱟᱹ ᱨᱮᱱ ᱥᱩᱛᱨᱮᱛ ᱜᱚᱢᱠᱮ, ᱟᱢ ᱱᱚᱰᱮ ᱧᱮᱯᱮᱞ ᱠᱟᱛᱮᱢ ᱪᱟᱞᱟᱜᱼᱟ᱾ ᱥᱟᱞᱩᱱᱤ ᱥᱤᱥᱤᱨ ᱡᱟᱹᱞᱤ ᱜᱟᱶᱛᱟ, ᱟᱢ ᱱᱚᱰᱮ ᱧᱮᱯᱮᱞ ᱠᱟᱛᱮᱢ ᱪᱟᱞᱟᱜᱼᱟ᱾ ᱥᱤᱫᱩ ᱠᱟᱹᱱᱦᱩ ᱜᱟᱭᱟᱱ ᱜᱟᱲ, ᱟᱢ ᱱᱚᱰᱮ ᱧᱮᱯᱮᱞ ᱠᱟᱛᱮᱢ ᱪᱟᱞᱟᱜᱼᱟ᱾ ᱩᱱᱤ ᱦᱚᱯᱚᱱ ᱵᱟᱹᱵᱩ ᱟᱹᱫᱤᱢ ᱠᱷᱮᱨᱣᱟᱞ ᱨᱩᱥᱤᱠᱟ ᱜᱟᱭᱟᱱ ᱢᱚᱦᱚᱞ ᱨᱮᱱ ᱥᱩᱛᱨᱮᱛ ᱜᱚᱢᱠᱮ, ᱟᱢ ᱧᱮᱯᱮᱞ ᱠᱟᱛᱮᱢ ᱪᱟᱞᱟᱜᱼᱟ᱾ ᱯᱟᱧᱪᱮᱛ ᱵᱩᱨᱩ ᱜᱟᱭᱟᱱ ᱢᱚᱦᱚᱞ, ᱜᱳᱵᱟᱜᱽ, ᱱᱤᱛᱩᱲᱤᱭᱟ, ᱯᱩᱨᱩᱞᱤᱭᱟ ᱨᱮᱱ ᱥᱩᱛᱨᱮᱛ ᱜᱚᱢᱠᱮ, ᱟᱢ ᱱᱚᱰᱮ ᱧᱮᱯᱮᱞ ᱠᱟᱛᱮᱢ ᱪᱟᱞᱟᱜᱼᱟ᱾ ᱟᱹᱫᱤᱢ ᱠᱷᱮᱨᱣᱟᱞ ᱜᱟᱭᱟᱱ ᱢᱟᱰᱣᱟ, ᱪᱟᱞᱛᱟ, ᱵᱟᱸᱠᱩᱲᱟ ᱨᱮᱱ ᱥᱩᱛᱨᱮᱛ ᱜᱚᱢᱠᱮ, ᱟᱢ ᱱᱚᱰᱮ ᱧᱮᱯᱮᱞ ᱠᱟᱛᱮᱢ ᱪᱟᱞᱟᱜᱼᱟ᱾ ᱢᱩᱨᱢᱩ ᱨᱩᱥᱤᱠᱟ ᱜᱟᱭᱟᱱ ᱢᱚᱦᱚᱞ, ᱨᱟᱭᱯᱩᱨ, ᱵᱟᱸᱠᱩᱲᱟ ᱨᱮᱱ ᱥᱩᱛᱨᱮᱛ ᱜᱚᱢᱠᱮ, ᱟᱢ ᱱᱚᱰᱮ ᱧᱮᱯᱮᱞ ᱠᱟᱛᱮᱢ ᱪᱟᱞᱟᱜᱼᱟ᱾ ᱱᱟᱣᱟ ᱥᱟᱜᱮᱱ ᱥᱤᱥᱤᱨ ᱡᱟᱹᱞᱤ ᱜᱟᱭᱟᱱ ᱢᱚᱦᱚᱞ ᱨᱮᱱ ᱥᱩᱛᱨᱮᱛ ᱜᱚᱢᱠᱮ, ᱟᱢ ᱱᱚᱰᱮ ᱧᱮᱯᱮᱞ ᱠᱟᱛᱮᱢ ᱪᱟᱞᱟᱜᱼᱟ᱾ ᱪᱤᱠᱟ ᱞᱮᱠᱟᱛᱮ ᱫᱚ ᱜᱚᱴᱟ ᱠᱚᱲᱟ, ᱜᱚᱴᱟ ᱠᱚᱲᱟ ᱢᱮ ᱢᱟᱭᱟ᱾ ᱪᱤᱨᱜᱟᱹᱞ ᱥᱟᱠᱣᱟ ᱜᱟᱭᱟᱱ ᱜᱟᱲ ᱨᱮᱱ ᱥᱩᱛᱨᱮᱛ ᱜᱚᱢᱠᱮ, ᱟᱢ ᱟᱢᱨᱮᱱ ᱴᱤᱢ ᱥᱟᱹᱛ ᱥᱟᱯᱲᱟᱣ ᱠᱟᱛᱮᱢ ᱫᱚᱦᱚ ᱠᱚᱣᱟ᱾ ᱜᱟᱭᱟᱱ ᱫᱚ 10ᱴᱟ ᱨᱮᱜᱮ ᱮᱛᱚᱦᱚᱵᱚᱜᱼᱟ᱾ ᱪᱤᱨᱜᱟᱹᱞ ᱥᱟᱠᱣᱟ ᱜᱟᱭᱟᱱ ᱜᱟᱲ, ᱯᱟᱦᱟᱲᱯᱩᱨ, ᱯᱩᱨᱩᱞᱤᱭᱟᱹ ᱨᱮᱱ ᱥᱩᱛᱨᱮᱛ ᱜᱚᱢᱠᱮ, ᱟᱢ ᱟᱢᱨᱮᱱ ᱴᱤᱢ ᱟᱛᱮᱫ ᱜᱨᱤᱱ ᱨᱩᱢ ᱛᱮᱢ ᱥᱮᱴᱮᱨᱚᱜᱼᱟ᱾ ᱪᱤᱨᱜᱟᱹᱞ ᱥᱟᱠᱣᱟ ᱜᱟᱭᱟᱱ ᱜᱟᱲ, ᱯᱟᱦᱟᱲᱯᱩᱨ, ᱯᱩᱨᱩᱞᱤᱭᱟᱹ ᱨᱮᱱ ᱥᱩᱛᱨᱮᱛ ᱜᱚᱢᱠᱮ, ᱟᱢ ᱟᱢᱨᱮᱱ ᱴᱤᱢ ᱟᱛᱮᱫ ᱜᱨᱤᱱ ᱨᱩᱢ ᱛᱮᱢ ᱥᱮᱴᱮᱨ ᱠᱚᱣᱟ᱾ ᱜᱟᱭᱟᱱ ᱫᱚ 10ᱴᱟ ᱠᱷᱚᱱ ᱜᱮ ᱮᱛᱚᱦᱚᱵᱚᱜᱼᱟ᱾ ᱚᱱᱟ ᱠᱟᱛᱷᱟ ᱜᱮᱵᱚᱱ ᱟᱸᱡᱚᱢᱟ, ᱥᱟᱠᱟᱣ ᱠᱟᱹᱴᱤᱡ ᱵᱚᱱ᱾ ᱥᱟᱹᱞ ᱡᱤᱣᱤ᱾ ᱵᱩᱞᱩᱝ ᱥᱟᱥᱟᱝ ᱱᱟᱦᱟᱱ ᱤᱫᱤ ᱛᱩᱨᱟᱹᱭ ᱢᱮ᱾ ᱡᱤᱞ ᱮᱢ ᱡᱚᱢ ᱠᱟᱱ ᱫᱚ, ᱥᱩᱱᱩᱢ ᱥᱟᱥᱟᱝ ᱫᱚ ᱤᱫᱤ ᱛᱚᱨᱟᱭ ᱢᱮ᱾ ᱚ ᱦᱮᱸ, ᱫᱚ ᱥᱟᱥᱟᱝ ᱛᱮ ᱢᱮᱱ ᱧᱮᱯᱮᱞ ᱠᱟᱱ ᱫᱚ, ᱥᱩᱱᱩᱢ ᱥᱤᱸᱫᱩᱨ ᱱᱟ ᱦᱮᱞᱳ᱾ ᱤᱫᱤ ᱛᱚᱨᱟᱭ ᱢᱮ᱾ ᱫᱟᱫᱟᱭᱟ ᱥᱟᱶᱛᱮ ᱧᱮᱯᱮᱞ ᱠᱟᱱ ᱫᱚ, ᱥᱩᱱᱩᱢ ᱥᱤᱸᱫᱩᱨ ᱫᱚ ᱤᱫᱤ ᱛᱚᱨᱟᱭ ᱢᱮ᱾ ᱟᱫᱚ ᱩᱱ ᱚᱠᱛᱚ ᱨᱮ ᱩᱱᱤ ᱦᱤᱞᱤ ᱛᱮᱨᱟ ᱱᱚᱣᱟ ᱠᱟᱛᱷᱟᱭ ᱢᱮᱛᱟ ᱫᱮᱭᱟ᱾ ᱪᱮᱫ ᱠᱟᱛᱷᱟᱭ ᱢᱮᱛᱟ ᱫᱮᱭᱟ? ᱢᱮᱛᱟᱭ ᱠᱟᱱᱟᱭ, "ᱥᱟᱹᱞ ᱡᱤᱞᱮᱢ ᱡᱚᱢ ᱠᱷᱟᱱ ᱫᱚ ᱦᱤᱞᱤ, ᱵᱩᱞᱩᱝ ᱥᱟᱥᱟᱝ ᱱᱟ ᱤᱫᱤ ᱛᱟᱨᱟᱭ ᱢᱮ᱾" ᱢᱟᱱ ᱫᱤᱥᱚᱢ ᱨᱟᱹᱥᱠᱟᱹ ᱨᱚᱢᱡᱷᱚᱢ ᱥᱤᱝᱨᱟᱹᱭ ᱫᱚᱱ ᱨᱮᱱ ᱨᱩᱥᱤᱠᱟ ᱨᱮᱱ ᱥᱩᱛᱨᱮᱛ ᱜᱚᱢᱠᱮ ᱨᱮᱸᱜᱮᱡ ᱡᱷᱚᱲᱮ ᱪᱚᱲᱮ, ᱟᱢ ᱟᱢᱨᱮᱱ ᱴᱤᱢ ᱫᱚ ᱥᱴᱮᱡ ᱮᱢ ᱠᱷᱟᱹᱞᱤ ᱦᱚᱪᱚ ᱠᱚᱣᱟ᱾ ᱢᱟᱱ ᱫᱤᱥᱚᱢ ᱨᱟᱹᱥᱠᱟᱹ ᱨᱚᱢᱡᱷᱚᱢ ᱥᱤᱝᱨᱟᱹᱭ ᱫᱚᱱ ᱨᱩᱥᱤᱠᱟ ᱨᱮᱱ ᱥᱩᱛᱨᱮᱛ ᱜᱚᱢᱠᱮ ᱨᱮᱸᱜᱮᱡ ᱡᱷᱚᱲᱮ ᱪᱚᱲᱮ, ᱟᱢ ᱟᱢᱨᱮᱱ ᱴᱤᱢ ᱥᱴᱮᱡ ᱮᱢ ᱠᱷᱟᱹᱞᱤ ᱦᱚᱪᱚ ᱠᱚᱣᱟ᱾ ᱟᱫᱚ ᱩᱱ ᱚᱠᱛᱚ ᱨᱮ ᱜᱨᱤᱱ ᱨᱩᱢ ᱛᱮ ᱥᱮᱴᱮᱨᱚᱜ ᱞᱟᱹᱜᱤᱫ ᱤᱧ ᱱᱮᱦᱚᱨᱟᱭ ᱠᱟᱱᱟ ᱪᱤᱨᱜᱟᱹᱞ ᱥᱟᱠᱣᱟ ᱜᱟᱭᱟᱱ ᱜᱟᱲ, ᱯᱟᱦᱟᱲᱯᱩᱨ, ᱯᱩᱨᱩᱞᱤᱭᱟᱹ᱾ ᱠᱟᱛᱷᱟ ᱵᱟᱹᱠᱤᱱ ᱟᱸᱡᱚᱢ ᱟᱠᱟᱫ ᱠᱷᱟᱹᱛᱤᱨ ᱛᱮ ᱚᱱᱠᱟᱱᱟᱜ ᱠᱟᱛᱷᱟ ᱦᱩᱭ ᱜᱚᱫ ᱟᱠᱟᱱᱟ᱾ ᱟᱫᱚ ᱡᱚᱠᱷᱚᱱ ᱵᱟᱭ ᱟᱸᱡᱚᱢ ᱟᱠᱟᱫ ᱛᱮ ᱡᱚᱠᱷᱚᱱ ᱦᱚᱯᱚᱱ ᱵᱟᱹᱵᱩ ᱨᱩᱣᱟᱹᱲ ᱪᱟᱞᱟᱜ ᱠᱟᱱᱟ, ᱛᱟᱦᱞᱮ ᱟᱡ ᱜᱚᱜᱚ ᱩᱱ ᱚᱠᱛᱚ ᱨᱮ ᱦᱚᱯᱚᱱ ᱵᱟᱹᱵᱩ ᱪᱮᱫ ᱠᱟᱛᱷᱟᱭ ᱢᱮᱛᱟᱭ ᱠᱟᱱᱟ, ᱚᱱᱟ ᱠᱟᱛᱷᱟ ᱜᱮᱵᱚᱱ ᱟᱸᱡᱚᱢ ᱜᱚᱫᱟ᱾ ᱮ ᱵᱟᱹᱵᱩᱭᱟ, ᱦᱚᱯᱚᱱ ᱵᱟᱹᱵᱩᱭᱟ, ᱟᱵᱮᱱ ᱵᱟᱪᱷᱟ ᱨᱮ ᱟᱡᱚᱫᱤᱭᱟᱹ ᱵᱩᱨᱩ ᱥᱮᱸᱫᱽᱨᱟ ᱵᱮᱱ ᱪᱟᱞᱟᱣ ᱟᱹᱱᱤᱡ ᱫᱚ᱾ ᱤᱧ ᱮ ᱵᱟᱹᱵᱩ, ᱦᱚᱯᱚᱱ ᱵᱟᱹᱵᱩ᱾ ᱵᱷᱚᱜᱟᱱ ᱦᱟᱸᱥᱫᱟ, ᱯᱨᱚᱥᱟᱱᱛᱚ ᱢᱩᱨᱢᱩ, ᱥᱤᱫᱩᱨᱟᱢ ᱥᱚᱨᱮᱱ, ᱟᱯᱮ ᱱᱚᱰᱮ ᱯᱮ ᱥᱮᱴᱮᱨᱚᱜᱼᱟ᱾ ᱟᱵᱮᱱ ᱪᱟᱞᱟᱣ ᱟᱹᱱᱤᱡ ᱫᱚ᱾ ᱢᱟᱱ ᱫᱤᱥᱚᱢ ᱨᱟᱹᱥᱠᱟᱹ ᱨᱚᱢᱡᱚᱢ ᱥᱤᱝᱨᱟᱹᱭ ᱫᱚᱱ ᱨᱩᱥᱤᱠᱟ ᱨᱮᱱ ᱥᱩᱛᱨᱮᱛ ᱜᱚᱢᱠᱮ, ᱨᱮᱸᱜᱮᱡ ᱡᱷᱚᱲᱮ ᱪᱚᱲᱮ, ᱟᱢ ᱟᱢᱨᱮᱱ ᱴᱤᱢ ᱥᱴᱮᱡ ᱮᱢ ᱠᱷᱟᱹᱞᱤ ᱦᱚᱪᱚ ᱠᱚᱣᱟ᱾ ᱢᱟᱱ ᱫᱤᱥᱚᱢ ᱨᱟᱹᱥᱠᱟᱹ ᱨᱚᱢᱡᱚᱢ ᱥᱤᱝᱨᱟᱹᱭ ᱫᱚᱱ ᱨᱩᱥᱤᱠᱟ ᱨᱮᱱ ᱥᱩᱛᱨᱮᱛ ᱜᱚᱢᱠᱮ, ᱟᱢ ᱟᱹᱰᱤ ᱞᱚᱜᱚᱱ ᱥᱴᱮᱡ ᱮᱢ ᱠᱷᱟᱹᱞᱤ ᱦᱚᱪᱚ ᱠᱚᱣᱟ, ᱪᱮᱫᱟᱜ ᱥᱮ ᱚᱠᱛᱚ ᱵᱮᱥᱤ ᱵᱟᱹᱱᱩᱜᱼᱟ᱾ ᱟᱫᱚ ᱩᱱ ᱚᱠᱛᱚ ᱨᱮ ᱚᱱᱟ ᱠᱟᱛᱷᱟ ᱡᱚᱠᱷᱚᱱᱮ ᱠᱩᱞᱤ ᱞᱮᱫᱮᱭᱟ, ᱟᱫᱚ ᱮᱸᱜᱟᱛ ᱛᱮ ᱪᱮᱫ ᱠᱟᱛᱷᱟᱭ ᱢᱮᱛᱟ ᱫᱮᱱᱟ ᱦᱚᱯᱚᱱ ᱵᱟᱹᱵᱩ, ᱚᱱᱟ ᱠᱟᱛᱷᱟ ᱜᱮᱵᱚᱱ ᱟᱸᱡᱚᱢ ᱜᱚᱫᱟ ᱱᱟᱥᱮᱱᱟᱜ᱾ ᱦᱮᱞᱳ᱾ ᱢᱟᱱ ᱫᱤᱥᱚᱢ ᱨᱟᱹᱥᱠᱟᱹ ᱨᱩᱥᱤᱠᱟ ᱥᱤᱝᱨᱟᱹᱭ ᱫᱚᱱ ᱨᱮᱱ ᱥᱩᱛᱨᱮᱛ ᱜᱚᱢᱠᱮ, ᱟᱢ ᱴᱷᱮᱱ ᱱᱮᱦᱚᱨ ᱦᱩᱭᱩᱜ ᱠᱟᱱᱟ, ᱟᱢ ᱟᱹᱰᱤ ᱞᱚᱜᱚᱱ ᱟᱠᱷᱲᱟᱢ ᱠᱷᱟᱹᱞᱤᱭᱟ᱾ ᱢᱟᱱ ᱫᱤᱥᱚᱢ ᱨᱟᱹᱥᱠᱟᱹ ᱨᱚᱢᱡᱷᱚᱢ ᱥᱤᱝᱨᱟᱹᱭ ᱫᱚᱱ ᱨᱮᱱ ᱨᱩᱥᱤᱠᱟ᱾ ᱤᱧ ᱨᱮᱱ ᱫᱚ ᱵᱟᱞᱚᱠ ᱛᱤᱧ ᱫᱚ ᱟᱱᱟ ᱠᱟᱛᱷᱟ ᱜᱮ ᱵᱟᱹᱠᱤᱱ ᱟᱸᱡᱚᱢ᱾ ᱯᱨᱚᱥᱟᱱᱛᱚ ᱢᱩᱨᱢᱩ, ᱯᱨᱚᱥᱟᱱᱛᱚ ᱢᱩᱨᱢᱩ, ᱵᱷᱚᱜᱟᱱ ᱦᱟᱸᱥᱫᱟ, ᱥᱤᱫᱩᱨᱟᱢ ᱥᱚᱨᱮᱱ, ᱟᱯᱮ ᱟᱹᱰᱤ ᱞᱚᱜᱚᱱ ᱱᱚᱰᱮ ᱯᱮ ᱥᱮᱴᱮᱨᱚᱜᱼᱟ᱾ ᱦᱮᱞᱳ᱾ ᱟᱫᱚ ᱚᱱᱟ ᱜᱮ ᱱᱤᱛᱚᱜ ᱫᱚ ᱜᱟᱭᱟᱱ ᱵᱚᱱ ᱧᱮᱞᱟ᱾ ᱯᱳᱭᱞᱳ ᱜᱟᱭᱟᱱ᱾ ᱜᱨᱤᱱ ᱨᱩᱢ ᱛᱮ ᱵᱚᱞᱚ ᱞᱟᱹᱜᱤᱫ ᱤᱧ ᱱᱮᱦᱚᱨ ᱟᱠᱚ ᱠᱟᱱᱟ ᱪᱤᱨᱜᱟᱹᱞ ᱥᱟᱠᱣᱟ ᱜᱟᱭᱟᱱ ᱜᱟᱲ, ᱪᱤᱨᱜᱟᱹᱞ ᱥᱟᱠᱣᱟ ᱜᱟᱭᱟᱱ ᱜᱟᱲ, ᱯᱟᱦᱟᱲᱯᱩᱨ, ᱯᱩᱨᱩᱞᱤᱭᱟᱹ᱾ ᱯᱩᱛᱷᱤ ᱡᱩᱢᱤᱫ ᱟᱲᱟᱝ᱾